ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱫᱚᱵᱚ ᱜᱟᱞᱢᱟᱨᱟᱜᱼᱟ ᱟᱥᱟᱢ ᱯᱚᱱᱚᱛ ᱨᱮ ᱢᱮᱱᱟᱜ ᱯᱨᱚᱛᱛᱮᱠᱴᱤ ᱡᱮᱞᱟ ᱨᱮᱱᱟᱜ ᱧᱩᱛᱩᱢ ᱟᱨ ᱢᱮᱯ ᱯᱚᱭᱮᱱᱴᱤᱝ ᱠᱟᱛᱮ ᱵᱚ ᱵᱟᱲᱟᱭ ᱧᱟᱢᱟ ᱡᱮ ᱚᱱᱟ ᱡᱮᱞᱟ ᱫᱚ ᱚᱠᱟᱨᱮ ᱢᱮᱱᱟᱜᱼᱟ᱾ ᱟᱥᱟᱢ ᱯᱚᱱᱚᱛ ᱨᱮᱫᱚ ᱢᱳᱴ 35 ᱜᱚᱴᱟᱝ ᱡᱮᱞᱟ ᱢᱮᱱᱟᱜᱼᱟ᱾ ᱚᱱᱟ ᱡᱮᱞᱟ ᱠᱚᱫᱚ ᱦᱩᱭᱩᱜ ᱠᱟᱱᱟ, ᱱᱟᱢᱵᱟᱨ 1 ᱵᱟᱠᱥᱟ ᱡᱮᱞᱟ, ᱱᱟᱢᱵᱟᱨ 2 ᱵᱟᱡᱟᱞᱤ ᱡᱮᱞᱟ, ᱱᱟᱢᱵᱟᱨ 3 ᱵᱟᱨᱯᱮᱰᱟ ᱡᱮᱞᱟ, ᱱᱟᱢᱵᱟᱨ 4 ᱵᱤᱥᱥᱚᱱᱟᱛᱷ ᱡᱮᱞᱟ, ᱱᱟᱢᱵᱟᱨ 5 ᱵᱚᱱᱜᱟᱭᱜᱟᱸᱣ ᱡᱮᱞᱟ, ᱱᱟᱢᱵᱟᱨ 6 ᱪᱟᱪᱷᱟᱨ ᱡᱮᱞᱟ, ᱱᱟᱢᱵᱟᱨ 7 ᱪᱚᱨᱟᱭᱫᱮᱣ ᱡᱮᱞᱟ, ᱱᱟᱢᱵᱟᱨ 8 ᱪᱤᱨᱟᱝ ᱡᱮᱞᱟ, ᱱᱟᱢᱵᱟᱨ 9 ᱫᱟᱨᱟᱝ ᱡᱮᱞᱟ, ᱱᱟᱢᱵᱟᱨ 10 ᱫᱷᱮᱢᱟᱡᱤ ᱡᱮᱞᱟ, ᱱᱟᱢᱵᱟᱨ 11 ᱫᱷᱩᱵᱽᱨᱤ ᱡᱮᱞᱟ, ᱱᱟᱢᱵᱟᱨ 12 ᱰᱤᱵᱽᱨᱩᱜᱚᱲ ᱡᱮᱞᱟ, ᱱᱟᱢᱵᱟᱨ 13 ᱫᱤᱢᱟ ᱦᱟᱥᱟᱣ ᱡᱮᱞᱟ, ᱱᱟᱢᱵᱟᱨ 14 ᱜᱳᱣᱟᱞᱯᱟᱲᱟ ᱡᱮᱞᱟ, ᱱᱟᱢᱵᱟᱨ 15 ᱜᱳᱞᱟᱜᱷᱟᱴ ᱡᱮᱞᱟ, ᱱᱟᱢᱵᱟᱨ 16 ᱦᱟᱭᱞᱟᱠᱟᱱᱫᱤ ᱡᱮᱞᱟ, ᱱᱟᱢᱵᱟᱨ 17 ᱦᱚᱡᱟᱭ ᱡᱮᱞᱟ, ᱱᱟᱢᱵᱟᱨ 18 ᱡᱳᱨᱦᱟᱴ ᱡᱮᱞᱟ, ᱱᱟᱢᱵᱟᱨ 19 ᱠᱟᱢᱨᱩᱯ ᱢᱮᱴᱨᱳᱯᱚᱞᱤᱴᱟᱱᱥ ᱡᱮᱞᱟ, ᱱᱟᱢᱵᱟᱨ 20 ᱠᱟᱢᱨᱩᱯ ᱡᱮᱞᱟ, ᱱᱟᱢᱵᱟᱨ 21 ᱠᱟᱨᱵᱤ ᱟᱝᱞᱚᱝ, ᱱᱟᱢᱵᱟᱨ 22 ᱥᱨᱤᱵᱷᱩᱢᱤ ᱡᱮᱞᱟ, ᱱᱟᱢᱵᱟᱨ 23 ᱠᱚᱠᱨᱟᱡᱷᱟᱨ ᱡᱮᱞᱟ, ᱱᱟᱢᱵᱟᱨ 24 ᱞᱟᱠᱷᱤᱢᱯᱩᱨ ᱡᱮᱞᱟ, ᱱᱟᱢᱵᱟᱨ 25 ᱢᱟᱡᱩᱞᱤ ᱡᱮᱞᱟ, ᱱᱟᱢᱵᱟᱨ 26 ᱢᱚᱨᱤᱜᱟᱸᱣ ᱡᱮᱞᱟ, ᱱᱟᱢᱵᱟᱨ 27 ᱱᱟᱜᱟᱸᱣ ᱡᱮᱞᱟ, ᱱᱟᱢᱵᱟᱨ 28 ᱱᱟᱞᱵᱟᱲᱤ ᱡᱮᱞᱟ, ᱱᱟᱢᱵᱟᱨ 29 ᱥᱤᱵᱥᱟᱜᱚᱨ ᱡᱮᱞᱟ, ᱱᱟᱢᱵᱟᱨ 30 ᱥᱳᱱᱤᱛᱯᱩᱨ ᱡᱮᱞᱟ, ᱱᱟᱢᱵᱟᱨ 31 ᱥᱟᱣᱩᱛᱷ ᱥᱟᱞᱢᱟᱨᱟ ᱢᱟᱝᱠᱟᱪᱟᱨ ᱡᱮᱞᱟ, ᱱᱟᱢᱵᱟᱨ 32 ᱛᱟᱢᱩᱞᱯᱩᱨ ᱡᱮᱞᱟ, ᱱᱟᱢᱵᱟᱨ 33 ᱛᱤᱱᱥᱩᱠᱤᱭᱟ ᱡᱮᱞᱟ, ᱱᱟᱢᱵᱟᱨ 34 ᱩᱫᱚᱞᱜᱩᱲᱤ ᱡᱮᱞᱟ, ᱱᱟᱢᱵᱟᱨ 35 ᱳᱭᱮᱥᱴ ᱠᱟᱨᱵᱤ ᱟᱝᱞᱚᱝ ᱡᱮᱞᱟ᱾